ᱡᱚᱦᱟᱨ ᱜᱮ ᱵᱚᱭᱦᱟ ᱢᱤᱥᱨᱟ ᱠᱚ, ᱫᱤᱥᱚᱢ ᱯᱮᱲᱟ ᱡᱚᱛᱚ ᱜᱮ ᱡᱚᱦᱟᱨ᱾ ᱟᱨ ᱛᱤᱦᱤᱧ ᱦᱚᱸ ᱱᱚᱣᱟ 12 ᱮᱯᱨᱤᱞ ᱨᱮ ᱠᱟᱞᱟ ᱵᱟᱹᱞᱩᱣᱟᱹ ᱨᱮ ᱱᱚᱣᱟ ᱥᱩᱠᱨᱤ ᱡᱤᱞ ᱨᱮᱭᱟᱜ ᱫᱚᱠᱟᱱ ᱩᱫᱽᱜᱷᱟᱴᱚᱱ ᱦᱩᱭ ᱠᱟᱱᱟ᱾ ᱛᱤᱦᱤᱧ ᱠᱷᱚᱱᱟᱜ ᱮᱠᱫᱚᱢ ᱫᱤᱱᱟᱹᱢ ᱫᱤᱱ, ᱯᱨᱚᱛᱤᱫᱤᱱ ᱩᱯᱞᱚᱵᱽᱫᱷ ᱢᱮᱱᱟᱜᱼᱟ ᱟᱨ ᱠᱚ ᱫᱤᱱᱟᱹᱢ ᱧᱟᱢᱚᱜᱚᱜᱼᱟ᱾ ᱟᱨ ᱵᱟᱯᱞᱟ ᱠᱚᱨᱮ ᱟᱨ ᱡᱚᱱᱚᱢ ᱫᱤᱱ ᱨᱮ ᱟᱨ ᱚᱱᱟ ᱠᱚ ᱟᱯᱮ ᱯᱮ ᱠᱚᱱᱴᱮᱠᱴ ᱫᱟᱲᱮᱭᱟᱜᱼᱟ᱾ ᱟᱨ ᱡᱮᱢᱚᱱ ᱟᱯᱮ ᱞᱟᱹᱜᱤᱫ ᱟᱯᱮ ᱡᱤᱞ ᱯᱮ ᱧᱟᱢ ᱫᱟᱲᱮᱭᱟᱜ᱾ ᱟᱨ ᱥᱟᱶᱛᱮ ᱟᱹᱰᱤ ᱢᱚᱡᱽ ᱨᱟᱹᱥᱠᱟᱹ ᱠᱷᱚᱵᱚᱨ ᱟᱨ ᱟᱹᱰᱤ ᱥᱚᱸᱫᱷᱟᱲ ᱥᱟᱞᱟᱜ ᱱᱚᱝᱠᱟᱱᱟᱜ ᱵᱮᱱᱟᱜ ᱠᱟᱱᱟ ᱡᱮ ᱡᱤᱞ ᱛᱤᱠᱤ ᱧᱟᱢᱚᱜ ᱠᱟᱱᱟ ᱟᱨ ᱟᱭᱢᱟ ᱯᱨᱚᱠᱟᱨ ᱨᱮᱭᱟᱜ ᱧᱟᱢᱚᱜᱚᱜ ᱠᱟᱱᱟ ᱟᱨ ᱞᱟᱡ ᱠᱩᱨᱦᱤ ᱦᱚᱸ ᱧᱟᱢᱚᱜ ᱠᱟᱱᱟ᱾ ᱢᱟ ᱛᱚᱵᱮ ᱡᱚᱛᱚ ᱠᱚᱜᱮ ᱡᱚᱦᱟᱨ, ᱱᱚᱣᱟ ᱠᱟᱞᱟ ᱥᱚᱦᱚᱨ ᱥᱮᱴᱮᱨᱚᱜ ᱛᱟᱵᱚᱱ ᱯᱮ᱾ ᱡᱚᱦᱟᱨ ᱜᱮ᱾